ᱟᱹᱰᱤ ᱢᱤᱫ ᱢᱟᱨᱟᱝ ᱫᱩᱠᱷᱤᱞ ᱠᱷᱚᱵᱚᱨ ᱥᱟᱢᱟᱝ ᱨᱮ ᱦᱤᱡᱩᱜ ᱠᱟᱱᱟ᱾ ᱥᱟᱹᱨᱤᱜᱮ ᱟᱹᱰᱤ ᱢᱤᱫ ᱢᱟᱨᱟᱝ ᱫᱩᱠᱷᱤᱞ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ ᱵᱤ ᱮᱱ ᱦᱟᱸᱥᱫᱟ, ᱡᱟᱦᱟᱸᱭ ᱥᱮᱨᱮᱧ ᱯᱟᱹᱨᱩᱠᱷᱤᱭᱟᱹ, ᱥᱮᱨᱮᱧ ᱜᱟᱹᱠᱷᱩᱲᱟᱱ ᱛᱟᱦᱮᱸ ᱠᱟᱱᱟᱭ, ᱱᱤᱭᱟᱹ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮᱭ ᱞᱟᱦᱟᱭᱮᱱᱟᱭ᱾ ᱦᱮᱸ, ᱱᱤᱭᱟᱹ ᱠᱟᱛᱷᱟ ᱟᱸᱡᱚᱢ ᱠᱟᱛᱮ ᱟᱹᱰᱤ ᱦᱚᱲ ᱜᱮᱠᱚ ᱪᱚᱢᱠᱟᱜ ᱠᱟᱱᱟ ᱠᱚ, ᱦᱟᱦᱟᱲᱟᱜ ᱠᱟᱱᱟ ᱠᱚ, ᱡᱮ ᱱᱤᱭᱟᱹ ᱠᱟᱛᱷᱟ ᱟᱸᱡᱚᱢ ᱠᱟᱛᱮ ᱦᱚᱸ ᱢᱚᱱᱮ ᱠᱷᱚᱱ ᱵᱟᱠᱚ ᱟᱯᱱᱟᱨ ᱫᱟᱲᱮᱭᱟᱜ ᱠᱟᱱᱟ ᱡᱮ ᱦᱮᱸ, ᱵᱤ ᱮᱱ ᱦᱟᱸᱥᱫᱟ ᱫᱚ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮᱭ ᱞᱟᱦᱟᱭᱮᱱᱟᱭ᱾ ᱱᱤᱭᱟᱹ ᱫᱚ ᱥᱮᱨᱮᱧ ᱡᱚᱜᱚᱛ ᱨᱮᱱᱟᱝ ᱞᱟᱹᱭ ᱜᱟᱱᱚᱜᱼᱟ, ᱥᱮ ᱢᱤᱫ ᱡᱩᱞᱩᱜ ᱤᱯᱤᱞ ᱟᱹᱲᱤᱡ ᱮᱱᱟᱭ ᱱᱤᱭᱟᱹ ᱫᱷᱩᱲᱤ ᱫᱷᱟᱹᱨᱛᱤ ᱠᱷᱚᱱ᱾ ᱟᱨᱦᱚᱸ ᱥᱟᱱᱛᱟᱲ ᱡᱚᱜᱚᱛ ᱥᱮ ᱥᱮᱨᱮᱧ ᱡᱚᱜᱚᱛ ᱨᱮᱱᱟᱝ ᱢᱤᱫ ᱢᱟᱨᱟᱝ ᱥᱮ ᱟᱹᱰᱤ ᱢᱟᱨᱟᱝ ᱠᱷᱚᱛᱤᱭᱟᱱ ᱠᱟᱱ, ᱡᱟᱦᱟᱸ ᱫᱚ ᱟᱵᱚ ᱵᱚᱱ ᱟᱹᱭᱠᱟᱹᱣ ᱮᱫᱟ᱾ ᱞᱟᱹᱭ ᱜᱟᱱᱚᱜᱼᱟ, ᱡᱟᱦᱟᱸᱭ ᱫᱚ ᱥᱮᱨᱮᱧ ᱛᱮᱵᱚᱱ ᱟᱸᱡᱚᱢᱟ, ᱨᱟᱦᱟ ᱨᱮᱵᱚᱱ ᱟᱹᱭᱠᱟᱹᱣᱟ, ᱱᱤᱭᱟᱹ ᱥᱮᱨᱮᱧ ᱫᱚ ᱚᱠᱚᱭ ᱥᱮᱨᱮᱧ ᱠᱟᱜᱼᱟᱭ, ᱡᱟᱦᱟᱸ ᱫᱚ ᱥᱮᱨᱮᱧ ᱛᱟᱞᱟᱛᱮ ᱟᱭᱟᱝ ᱩᱯᱨᱩᱢ ᱮ ᱫᱚᱦᱚ ᱦᱚᱴᱚ ᱠᱟᱫᱟᱭ᱾ ᱦᱚᱭ ᱡᱤᱣᱤ ᱦᱟᱥᱟ ᱦᱚᱲᱢᱚ, ᱦᱚᱭ ᱡᱤᱣᱤ ᱦᱟᱥᱟ ᱦᱚᱲᱢᱚ ᱵᱟᱝ ᱛᱟᱦᱮᱸ ᱨᱮᱦᱚᱸ, ᱟᱭᱟᱝ ᱥᱮᱨᱮᱧ ᱛᱟᱞᱟᱛᱮ ᱟᱡ ᱱᱤᱭᱟᱹ ᱟᱭᱟᱝ ᱩᱯᱨᱩᱢ ᱫᱤᱥᱚᱢ ᱦᱚᱲ ᱛᱟᱞᱟᱨᱮᱭ ᱥᱟᱵ ᱫᱚᱦᱚ ᱦᱚᱴᱚ ᱠᱟᱫᱟᱭ᱾ ᱟᱵᱚ ᱵᱚᱱ ᱵᱟᱰᱟᱭᱟ, ᱤᱧᱟᱹᱜ ᱫᱩᱞᱟᱹᱲ ᱜᱟᱹᱰᱤ ᱨᱮᱢᱟ ᱟᱢᱜᱮ ᱠᱷᱟᱹᱞᱤ ᱯᱮᱥᱮᱧᱡᱟᱨ, ᱟᱨᱦᱚᱸ ᱫᱟᱫᱟ ᱵᱟᱭ ᱨᱟᱜᱟᱱ ᱵᱟᱹᱦᱩ ᱡᱚᱝ ᱢᱮ, ᱢᱤᱫᱴᱮᱱ ᱫᱚ ᱞᱤᱸᱵᱟᱹᱫ ᱜᱚᱡᱮ ᱢᱮ᱾ ᱟᱨᱦᱚᱸ ᱥᱮᱨᱮᱧ ᱟᱸᱡᱚᱢ ᱞᱮᱱᱠᱷᱟᱱ ᱟᱸᱡᱚᱢ ᱜᱮᱵᱚᱱ ᱥᱟᱱᱟᱣᱟ, ᱡᱟᱦᱟᱸ ᱫᱚ ᱥᱟᱹᱜᱤᱧ ᱫᱤᱥᱚᱢ ᱯᱮᱲᱟ ᱵᱩᱲᱦᱤ ᱚᱴᱟᱝ ᱠᱮᱜ ᱟᱢ ᱠᱩᱞᱦᱤ ᱫᱷᱩᱲᱤ᱾ ᱱᱚᱝᱠᱟᱱᱟᱜ ᱥᱮᱨᱮᱧ ᱛᱟᱞᱟᱛᱮ ᱟᱭᱟᱝ ᱫᱤᱥᱚᱢ ᱛᱟᱞᱟ ᱦᱚᱲ ᱴᱷᱮᱱ ᱢᱤᱫ ᱢᱟᱨᱟᱝ ᱩᱯᱨᱩᱢᱮ ᱫᱚᱦᱚ ᱦᱚᱴᱚ ᱠᱟᱫᱟᱭ᱾ ᱟᱹᱰᱤ ᱦᱟᱦᱟᱲᱟ ᱠᱟᱛᱷᱟ, ᱵᱟᱝ ᱢᱚᱱᱮ ᱟᱯᱱᱟᱨ ᱦᱟᱛᱟᱣ ᱞᱮᱠᱟᱱ ᱠᱟᱛᱷᱟ᱾ ᱱᱤᱛ ᱫᱚ ᱵᱚᱸᱜᱟ ᱫᱤᱥᱚᱢᱮ ᱞᱟᱦᱟᱭᱮᱱᱟᱭ ᱵᱤ ᱮᱱ ᱦᱟᱸᱥᱫᱟ, ᱡᱟᱦᱟᱸᱭ ᱫᱚ ᱵᱷᱳᱞᱟᱱᱟᱛᱷ ᱦᱟᱸᱥᱫᱟ ᱢᱮᱱᱛᱮ ᱵᱚᱱ ᱩᱨᱩᱢᱮᱭᱟ᱾ ᱱᱤᱭᱟᱹ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮ ᱞᱟᱦᱟᱭᱮᱱᱟᱭ᱾ ᱤᱧᱟᱹᱜ ᱫᱩᱞᱟᱹᱲ ᱜᱟᱹᱰᱤ ᱨᱮᱢᱟ ᱟᱢᱜᱮ ᱠᱷᱟᱹᱞᱤ ᱯᱮᱥᱮᱧᱡᱟᱨ, ᱦᱟᱱᱛᱮ ᱱᱟᱛᱮ ᱱᱟᱞᱚᱢ